ᱟᱸᱡᱚᱢ ᱮᱫᱟᱢ ᱭᱟ, ᱛᱮᱦᱮᱧ ᱫᱚ ᱚᱲᱟᱜ ᱪᱟᱞᱟᱣ ᱠᱟᱛᱮ ᱯᱟᱹᱣᱨᱟᱹ ᱞᱟᱝ ᱧᱩᱭᱟ᱾ ᱵᱟᱝ ᱭᱟ ᱦᱚᱴᱚᱨᱟᱢ, ᱤᱧ ᱫᱚ ᱯᱟᱹᱣᱨᱟᱹ ᱧᱩ ᱫᱩᱧ ᱵᱟᱹᱜᱤᱣ ᱟᱠᱟᱫᱟ ᱭᱟ᱾ ᱪᱮᱫ ᱮᱢ ᱞᱟᱹᱭ ᱫᱟ ᱭᱟ? ᱯᱟᱹᱣᱨᱟᱹ ᱧᱩᱢ ᱵᱟᱹᱜᱤᱣ ᱟᱠᱟᱫᱟ? ᱛᱤᱥ ᱠᱷᱚᱱ ᱭᱟ ᱯᱟᱹᱣᱨᱟᱹ ᱧᱩ ᱫᱚᱢ ᱵᱟᱹᱜᱤ ᱠᱮᱫᱟ? ᱟᱨ ᱟᱞᱚᱢ ᱢᱮᱱᱟ ᱭᱟ, ᱡᱮ ᱦᱤᱞᱳᱜ ᱯᱟᱹᱣᱨᱟᱹ ᱧᱩ ᱟᱹᱜᱩ ᱠᱟᱛᱮ ᱤᱧᱟᱹᱜ ᱢᱳᱵᱟᱭᱤᱞ ᱨᱮᱭᱟᱜ ᱞᱟᱭᱤᱴ ᱡᱩᱞ ᱠᱟᱛᱮ ᱤᱧᱟᱹᱜ ᱢᱳᱵᱟᱭᱤᱞ ᱜᱤᱧ ᱯᱟᱸᱡᱟᱭᱮᱫᱟ᱾ ᱥᱟᱞᱟ 2-3 ᱜᱷᱚᱱᱴᱟ ᱫᱷᱚᱨᱮᱧ ᱯᱟᱸᱡᱟᱭᱮᱫᱟ, ᱧᱟᱢ ᱜᱮ ᱵᱟᱹᱧ ᱧᱟᱢ ᱮᱫᱟ᱾ ᱮᱱ ᱦᱤᱞᱳᱜ ᱠᱷᱚᱱ ᱤᱧ ᱢᱮᱱ ᱠᱮᱫᱟ, ᱟᱫᱚ ᱦᱟᱺᱰᱤ ᱯᱟᱹᱣᱨᱟᱹ ᱫᱚ ᱵᱟᱹᱧ ᱧᱩ ᱵᱟᱲᱟᱭᱟ, ᱮᱸᱜᱟ ᱛᱮᱱᱟᱜ ᱜᱮ᱾ ᱟᱨᱮ, ᱟᱨᱮ, ᱪᱮᱫ ᱮᱢ ᱞᱟᱹᱭ ᱫᱟ ᱭᱟ? ᱟᱢ ᱫᱚ ᱱᱚᱝᱠᱟ ᱨᱮᱫᱚ ᱥᱟᱱᱟᱢᱟᱜ ᱮᱢ ᱪᱷᱚᱭ ᱱᱚᱭ ᱪᱟᱵᱟᱭᱟ᱾ ᱯᱚᱪᱚᱨᱟᱢ, ᱤᱧ ᱫᱚ ᱟᱫᱚ ᱥᱠᱩᱞ ᱫᱚ ᱵᱟᱹᱧ ᱪᱟᱞᱟᱜᱼᱟ ᱭᱟ᱾ ᱪᱮᱫᱟᱜ ᱭᱟ? ᱪᱮᱫᱟᱜ ᱭᱟ ᱦᱚᱴᱚᱨᱟᱢ, ᱥᱠᱩᱞ ᱫᱚ ᱪᱮᱫᱟᱜ ᱵᱟᱢ ᱪᱟᱞᱟᱜᱼᱟ? ᱟᱨ ᱟᱞᱚᱢ ᱢᱮᱱᱟ ᱭᱟ ᱯᱚᱪᱚᱨᱟᱢ, ᱢᱟᱪᱮᱫ ᱜᱚᱢᱠᱮ ᱠᱚ ᱴᱷᱤᱠ ᱵᱟᱝ ᱠᱚ ᱵᱟᱲᱟᱭᱟ ᱯᱟᱲᱦᱟᱣ᱾ ᱪᱤᱠᱟᱹ ᱛᱮᱭᱟ ᱵᱟᱝ ᱠᱚ ᱵᱟᱰᱟᱭᱟ? ᱢᱟᱪᱮᱫ ᱜᱚᱢᱠᱮᱭ ᱞᱟᱹᱭ ᱮᱫᱟ, 2 ᱯᱞᱟᱥ 3 ᱥᱚᱢᱟᱱ 5, ᱟᱨ ᱟᱫᱚᱢ ᱜᱷᱟᱹᱲᱤᱡ ᱫᱚᱭ ᱞᱟᱹᱭ ᱮᱫᱟ, 4 ᱯᱞᱟᱥ 1 ᱥᱚᱢᱟᱱ 5᱾ ᱢᱟ ᱞᱟᱹᱭ ᱢᱮ, ᱚᱠᱟᱴᱟᱜ ᱴᱷᱤᱠᱟ? ᱤᱧ ᱫᱚ ᱥᱟᱞᱟ ᱵᱩᱡᱽ ᱜᱮ ᱵᱟᱹᱧ ᱧᱟᱢ ᱮᱫᱟ᱾ ᱤᱧ ᱫᱚ ᱟᱫᱚ ᱥᱠᱩᱞ ᱫᱚ ᱵᱟᱹᱧ ᱪᱟᱞᱟᱜᱼᱟ᱾ ᱟᱨᱮ ᱵᱟᱯ ᱨᱮ, ᱴᱷᱤᱠ ᱜᱮᱢ ᱢᱮᱱ ᱠᱟᱫᱟ᱾ ᱦᱮᱸᱭᱟ ᱯᱚᱪᱚᱨᱟᱢ, ᱟᱢᱮᱢ ᱵᱟᱲᱟᱭᱟ ᱪᱤᱠᱟᱛᱮ ᱢᱳᱵᱟᱭᱤᱞ ᱨᱮ ᱯᱷᱨᱤ ᱛᱮ ᱴᱤᱵᱷᱤ ᱧᱮᱞᱚᱜᱼᱟ? ᱪᱮᱫ ᱮᱢ ᱢᱮᱱ ᱠᱮᱫᱟ? ᱢᱳᱵᱟᱭᱤᱞ ᱨᱮ ᱴᱤᱵᱷᱤ? ᱦᱳᱭ ᱭᱟ, ᱦᱳᱭ ᱯᱚᱪᱚᱨᱟᱢ, ᱢᱳᱵᱟᱭᱤᱞ ᱨᱮ ᱴᱤᱵᱷᱤ ᱪᱤᱠᱟᱛᱤᱧ ᱧᱮᱞᱟ? ᱞᱟᱹᱭ ᱜᱚᱫ ᱟᱹᱧ ᱢᱮᱥᱮ ᱠᱟᱹᱴᱤᱡ᱾ ᱟᱨᱮ ᱦᱚᱴᱚᱨᱟᱢ, ᱚᱱᱟ ᱦᱚᱸ ᱵᱟᱢ ᱵᱟᱲᱟᱭᱟ? ᱮᱭᱟ, ᱴᱤᱵᱷᱤ ᱪᱟᱹᱞᱩᱭ ᱢᱮ ᱟᱨ ᱢᱳᱵᱟᱭᱤᱞ ᱨᱮ ᱠᱮᱢᱨᱟ ᱳᱯᱮᱱ ᱢᱮ ᱟᱨ ᱚᱱᱟ ᱠᱮᱢᱨᱟ ᱛᱮ ᱧᱮᱞ ᱢᱮ ᱢᱳᱵᱟᱭᱤᱞ ᱨᱮ ᱴᱤᱵᱷᱤ᱾ ᱦᱩᱭᱱᱟ᱾ ᱯᱚᱪᱚᱨᱟᱢ, ᱤᱧ ᱫᱚ ᱢᱤᱫᱴᱮᱱ ᱪᱚᱥᱢᱟᱧ ᱦᱟᱛᱟᱣᱟ ᱭᱟ᱾ ᱪᱮᱫᱟᱜ ᱭᱟ ᱦᱚᱴᱚᱨᱟᱢ, ᱵᱟᱢ ᱧᱮᱧᱮᱞ ᱠᱟᱱᱟ ᱥᱮ ᱪᱮᱫ? ᱠᱟᱬᱟᱭᱮᱱᱟᱢ? ᱵᱟᱝ ᱭᱟ, ᱥᱟᱺᱜᱤᱧ ᱨᱮᱭᱟᱜ ᱡᱤᱱᱤᱥ ᱵᱟᱹᱧ ᱧᱮᱞ ᱧᱟᱢ ᱮᱫᱟ᱾ ᱟᱪᱪᱷᱟ, ᱟᱢ ᱪᱟᱸᱫᱚᱢ ᱧᱮᱞ ᱧᱟᱢᱮ ᱠᱟᱱᱟ? ᱦᱮᱸ ᱭᱟ ᱯᱚᱪᱚᱨᱟᱢ, ᱪᱟᱸᱫᱚ ᱢᱟᱛᱚᱧ ᱧᱮᱞ ᱧᱟᱢᱮ ᱠᱟᱱ ᱜᱮ᱾ ᱛᱟᱦᱚᱞᱮ ᱠᱷᱟᱱ ᱟᱨ ᱛᱤᱱᱟᱹᱜ ᱥᱟᱺᱜᱤᱧ ᱨᱮᱭᱟᱜ ᱡᱤᱱᱤᱥ ᱵᱟᱢ ᱧᱮᱞ ᱧᱟᱢ ᱫᱟᱭᱟ?